ᱠᱚᱢᱯᱞᱤᱴ ᱟᱠᱟᱱᱟ, ᱥᱮᱨᱮᱧ ᱠᱚᱫᱚ ᱯᱩᱨᱟᱹ ᱠᱚᱢᱯᱞᱤᱴ ᱠᱚ ᱚᱞ ᱠᱚᱢᱯᱞᱤᱴ ᱟᱠᱟᱫᱼᱟ, ᱠᱷᱟᱹᱞᱤ ᱨᱮᱠᱚᱨᱰᱤᱝ ᱵᱟᱹᱠᱤ ᱢᱮᱱᱟᱜᱼᱟ᱾ ᱟᱫᱚ ᱨᱮᱠᱚᱨᱰᱤᱝ ᱫᱚ ᱢᱮᱱᱚᱜᱚᱜ ᱠᱟᱱᱟ ᱨᱟᱸᱪᱤ ᱨᱮ ᱱᱟᱦᱟᱜ᱾ ᱟᱨ ᱜᱟᱯᱟ ᱢᱮᱭᱟᱝ ᱠᱷᱟᱱ ᱜᱮ ᱱᱟᱦᱟᱜ ᱚᱱᱟ ᱥᱮᱨᱮᱧ ᱱᱟᱦᱟᱜ ᱵᱮᱱᱟᱣ᱾ ᱪᱮᱫ? ᱟᱨ ᱵᱚᱦᱚᱜ ᱠᱚᱢᱟ ᱯᱩᱨᱟᱹ ᱦᱮᱸᱫᱮ ᱜᱮ, ᱢᱟᱱᱮ ᱱᱟᱥᱮᱱᱟᱜ ᱯᱟᱹᱸᱰ ᱦᱚᱸ ᱵᱟᱹᱪᱩᱜᱼᱟ, ᱜᱚᱫᱽᱨᱮ ᱧᱚᱜ ᱟᱠᱟᱫ ᱯᱟᱞᱮ ᱵᱟᱪᱮ᱾ ᱦᱳᱭ, ᱚᱱᱠᱟ ᱱᱟᱥᱮ ᱫᱷᱟᱨᱟ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱱᱟᱦᱟᱜ ᱥᱩᱠᱩᱞᱵᱟᱨ ᱠᱟᱱᱟ ᱟᱨ ᱴᱟᱭᱤᱢ ᱫᱚ ᱱᱤᱛᱚᱜ ᱵᱮᱲᱟ ᱜᱚᱫ ᱟᱠᱟᱱᱟ᱾ ᱟᱨ ᱟᱹᱰᱤ ᱥᱮᱛᱟᱜ ᱯᱟᱭᱟᱨ ᱨᱮ ᱱᱩᱭ ᱫᱟᱫᱟ ᱦᱚᱸᱭ ᱦᱮᱡ ᱟᱠᱟᱱᱟ, ᱨᱚᱜᱷᱩᱱᱟᱛᱷ, ᱢᱤᱥᱴᱟᱨ ᱨᱚᱜᱷᱩᱱᱟᱛᱷ ᱥᱚᱨᱮᱱ᱾ ᱡᱚᱦᱟᱨ ᱜᱮ᱾ ᱠᱚᱰᱮᱭᱟ ᱟᱹᱛᱩ ᱫᱟᱫᱟ ᱠᱟᱱᱟᱭ ᱱᱩᱭ ᱫᱚ᱾ ᱟᱫᱚ ᱠᱤᱪᱷᱩ ᱫᱤᱱ ᱢᱟᱲᱟᱝ ᱵᱷᱤᱰᱤᱭᱳ ᱨᱮ ᱱᱟᱥᱮᱱᱟᱜ ᱤᱧ ᱢᱮᱱ ᱞᱮᱫ ᱛᱟᱦᱮᱸᱫ ᱡᱮ ᱟᱞᱵᱚᱢ ᱵᱷᱤᱰᱤᱭᱳ ᱱᱟᱦᱟᱜ ᱟᱹᱰᱤ ᱥᱩᱨ ᱫᱤᱱ ᱨᱮ ᱦᱤᱡᱩᱜᱼᱟ ᱢᱮᱱᱛᱮ᱾ ᱟᱫᱚ ᱤᱧ ᱦᱚᱸ ᱛᱟᱵᱚᱱ ᱠᱷᱮᱲᱮ ᱠᱚᱨᱮ ᱵᱤᱡᱤᱧ ᱛᱟᱦᱮᱸᱭᱮᱱᱟ, ᱟᱨ ᱱᱤᱛᱚᱜ ᱢᱟ ᱚᱯᱷ ᱥᱤᱡᱤᱱ ᱦᱚᱸ ᱱᱟᱦᱟᱜ ᱪᱟᱹᱞᱩᱭᱮᱱᱟ, ᱠᱷᱮᱲᱚ ᱢᱟ ᱱᱤᱛᱚᱜ ᱚᱱᱠᱟ ᱵᱟᱭ ᱦᱩᱭᱩᱜ ᱠᱟᱱᱟ᱾ ᱟᱫᱚ ᱤᱧ ᱦᱚᱸ ᱡᱟᱦᱟᱸ ᱤᱧ ᱟᱥᱟ ᱠᱩᱠᱢᱩᱧ ᱮᱢ ᱟᱠᱟᱫ ᱯᱮ, ᱟᱯᱮ ᱫᱚᱯᱮ ᱦᱤᱲᱤᱧ ᱪᱟᱵᱟ ᱟᱠᱟᱫ ᱯᱟᱞᱮᱱ ᱱᱟᱦᱟᱜ᱾ ᱟᱫᱚ ᱟᱨ ᱫᱚᱦᱲᱟᱧ ᱩᱭᱦᱟᱹᱨ ᱧᱚᱜ ᱟᱯᱮ ᱠᱟᱱᱟ ᱛᱟᱵᱚᱱ᱾ ᱟᱨ ᱡᱟᱦᱟᱱᱟᱜ ᱤᱧ ᱢᱮᱱ ᱞᱟᱜᱼᱟ ᱡᱮ ᱤᱧᱟᱹᱜ ᱤᱭᱩᱴᱩᱵᱽ ᱪᱮᱱᱮᱞ ᱨᱮ ᱱᱟᱦᱟᱜ ᱱᱤᱦᱟᱹᱛ ᱟᱞᱵᱚᱢ ᱵᱷᱤᱰᱤᱭᱳ ᱟᱹᱜᱩ ᱠᱟᱛᱮᱫ ᱟᱯᱮ ᱠᱚᱧ ᱫᱮᱠᱷᱟᱣ ᱥᱚᱫᱚᱨ ᱟᱯᱮᱭᱟ, ᱟᱨ ᱚᱱᱟ ᱨᱮᱫᱚ ᱱᱟᱦᱟᱜ ᱤᱧ ᱜᱮ ᱦᱤᱨᱳᱜ ᱟᱹᱧ ᱢᱮᱱᱛᱮ᱾ ᱟᱫᱚ ᱚᱱᱟ ᱠᱷᱟᱹᱛᱤᱨ ᱛᱮ ᱱᱟᱦᱟᱜ ᱱᱩᱭ ᱫᱟᱫᱟ ᱦᱚᱲ ᱵᱷᱟᱨᱟ ᱞᱮᱫᱮᱭᱟᱹᱧ, ᱟᱢᱜᱮ ᱛᱟᱞᱟᱝ ᱥᱮᱨᱮᱧ ᱠᱚ ᱛᱟᱡᱟ ᱫᱷᱟᱨᱟ ᱚᱞ ᱢᱮ, ᱟᱨ ᱡᱮᱢᱚᱱ ᱥᱮᱨᱮᱧ ᱠᱚ ᱠᱚᱢᱯᱞᱤᱴ ᱠᱟᱛᱮᱫ ᱡᱮᱢᱚᱱ ᱠᱚ ᱠᱩᱥᱤᱭᱟᱜ ᱢᱟ ᱚᱱᱠᱟᱱᱟᱜ ᱛᱟᱞᱟᱝ ᱚᱞ ᱢᱮ, ᱟᱨ ᱵᱷᱤᱰᱤᱭᱳ ᱞᱟᱝ ᱵᱮᱱᱟᱣᱟ, ᱟᱞᱵᱚᱢ ᱵᱷᱤᱰᱤᱭᱳ᱾ ᱟᱫᱚ ᱱᱩᱭ ᱫᱟᱫᱟ ᱦᱚᱸ ᱥᱮᱨᱮᱧ ᱠᱚᱫᱚ ᱯᱩᱨᱟᱹ ᱚᱞ ᱠᱚᱢᱯᱞᱤᱴ ᱟᱠᱟᱫᱼᱟᱭ᱾ ᱟᱫᱚ ᱱᱩᱭ ᱜᱮ ᱞᱮᱴ ᱧᱚᱜ ᱠᱮᱫᱼᱟ ᱫᱟᱫᱟ ᱜᱮ᱾ ᱱᱩᱭ ᱦᱚᱸ ᱟᱹᱰᱤ ᱵᱤᱡᱤ ᱦᱚᱲ ᱫᱚ ᱯᱟᱪᱮ᱾ ᱦᱳᱭ, ᱦᱳᱭ᱾ ᱮᱱᱠᱷᱟᱱ ᱟᱨ ᱤᱧ ᱦᱚᱸ ᱠᱷᱮᱲᱚ ᱨᱮ ᱵᱤᱡᱤᱧ ᱛᱟᱦᱮᱸ ᱞᱮᱱᱟ ᱪᱮ, ᱮᱱᱠᱷᱟᱱ ᱟᱹᱞᱤᱧᱟᱜ ᱠᱟᱛᱷᱟ ᱵᱟᱭ ᱛᱟᱞᱢᱮᱞ ᱫᱟᱲᱮᱭᱟᱜ ᱛᱮ ᱥᱚᱢᱚᱭ ᱵᱟᱝ ᱛᱟᱦᱮᱱᱟ᱾ ᱟᱨ ᱡᱟᱦᱟᱱᱟᱜ ᱡᱤᱱᱤᱥ ᱨᱮᱜᱮ ᱛᱟᱵᱚᱱ ᱥᱚᱢᱚᱭ ᱵᱟᱢ ᱮᱢ ᱠᱷᱟᱱ ᱪᱮᱫ ᱡᱤᱱᱤᱥ ᱦᱚᱸ ᱵᱟᱭ ᱜᱟᱱᱚᱜᱼᱟ᱾ ᱟᱫᱚ ᱠᱚᱢᱯᱞᱤᱴ ᱟᱠᱟᱱᱟ ᱥᱮᱨᱮᱧ ᱠᱚᱫᱚ, ᱯᱩᱨᱟᱹ ᱠᱚᱢᱯᱞᱤᱴ ᱠᱚ ᱚᱞ ᱠᱚᱢᱯᱞᱤᱴ ᱟᱠᱟᱫᱼᱟ, ᱠᱷᱟᱹᱞᱤ ᱨᱮᱠᱚᱨᱰᱤᱝ ᱵᱟᱹᱠᱤ ᱢᱮᱱᱟᱜᱼᱟ᱾ ᱟᱫᱚ ᱨᱮᱠᱚᱨᱰᱤᱝ ᱫᱚ ᱢᱮᱱᱚᱜᱚᱜ ᱠᱟᱱᱟ ᱨᱟᱸᱪᱤ ᱨᱮ ᱱᱟᱦᱟᱜ᱾ ᱦᱳᱭ, ᱨᱟᱸᱪᱤ ᱨᱮ ᱚᱱᱟ ᱢᱟᱱᱮ ᱥᱴᱩᱰᱤᱭᱳ ᱦᱚᱸ ᱨᱚᱯᱚᱲ ᱦᱩᱭ ᱟᱠᱟᱱᱟ ᱱᱟᱦᱟᱜ᱾ ᱟᱫᱚ ᱚᱱᱟ ᱫᱚ ᱱᱟᱦᱟᱜ ᱵᱟᱹᱞᱤᱧ ᱞᱟᱹᱭ ᱦᱟᱛᱟᱲᱟ ᱱᱟᱦᱟᱜ ᱚᱠᱟ ᱥᱴᱩᱰᱤᱭᱳ ᱨᱮ ᱢᱮᱱᱛᱮ᱾ ᱦᱳᱭ᱾ ᱟᱨ ᱚᱸᱰᱮ ᱱᱟᱦᱟᱜ ᱟᱨ ᱜᱟᱯᱟ ᱢᱮᱭᱟᱝ ᱠᱷᱟᱱ ᱜᱮ ᱱᱟᱦᱟᱜ ᱚᱱᱟ ᱥᱮᱨᱮᱧ ᱱᱟᱦᱟᱜ ᱵᱮᱱᱟᱣᱜᱼᱟ ᱱᱟᱦᱟᱜ᱾ ᱟᱨ ᱟᱥᱟᱭᱮᱫᱼᱟ ᱞᱤᱧ ᱡᱚᱛᱚ ᱦᱚᱲ ᱜᱮ ᱱᱟᱦᱟᱜ ᱯᱮ ᱠᱩᱥᱤᱭᱟᱜᱼᱟ᱾ ᱟᱨ ᱡᱚᱛᱚ ᱠᱷᱚᱱᱟᱜ ᱨᱟᱹᱥᱠᱟᱹ ᱠᱟᱛᱷᱟ ᱫᱚ ᱦᱩᱭᱩᱜ ᱠᱟᱱᱟ, ᱚᱱᱟ ᱥᱮᱨᱮᱧ ᱨᱮ ᱥᱟᱹᱫᱷᱩ ᱫᱟ ᱛᱟᱹᱠᱤᱱ ᱯᱩᱭᱞᱩ ᱱᱟᱦᱟᱜ ᱠᱤᱱ ᱦᱤᱨᱳᱜ ᱠᱟᱱᱟ᱾ ᱛᱚ ᱟᱯᱮᱭᱟᱜ ᱢᱟᱱᱮ ᱜᱚᱲᱚ ᱥᱚᱯᱚᱦᱚᱫ ᱱᱚᱝᱠᱟ ᱜᱮ ᱛᱟᱦᱮᱱ ᱢᱟ ᱟᱨ ᱡᱚᱛᱚ ᱦᱚᱲ ᱛᱟᱺᱜᱤ ᱨᱮ ᱛᱟᱦᱮᱱ ᱢᱟ ᱡᱮ ᱫᱟᱫᱟ ᱛᱟᱹᱠᱤᱱ ᱯᱩᱭᱞᱩ ᱠᱤᱱ ᱦᱤᱨᱳᱜ ᱠᱟᱱᱟ, ᱢᱟᱱᱮ ᱟᱹᱠᱤᱱᱟᱜ ᱪᱮᱱᱮᱞ ᱨᱮᱜᱮ᱾ ᱟᱨ ᱡᱟᱦᱟᱸ ᱞᱤᱨᱤᱠᱥ ᱱᱟᱦᱟᱜ ᱞᱤᱧ ᱚᱞ ᱟᱠᱟᱫᱼᱟ ᱚᱱᱟ ᱡᱚᱛᱚ ᱦᱚᱲ ᱯᱮ ᱠᱩᱥᱤᱭᱟᱜᱼᱟ ᱢᱮᱱᱛᱮ ᱟᱹᱞᱤᱧᱟᱜ ᱟᱸᱥ᱾ ᱟᱨ ᱪᱮᱫ ᱠᱚ ᱢᱮᱱᱟ? ᱟᱨ ᱴᱷᱤᱠ ᱜᱮᱭᱟ, ᱢᱮᱱ ᱢᱟ ᱢᱮᱱ ᱪᱟᱵᱟ ᱠᱟᱱᱟ᱾ ᱟᱨ ᱩᱭᱦᱟᱹᱨ ᱞᱮᱢᱮ ᱱᱟᱦᱟᱜ, ᱩᱭᱦᱟᱹᱨ ᱞᱮᱢᱮ ᱟᱨ ᱱᱟᱦᱟᱜ ᱢᱮᱱ ᱢᱮ᱾ ᱟᱫᱚ ᱱᱚᱣᱟ ᱢᱟᱥ ᱦᱚᱸ, ᱱᱤᱭᱟᱹ ᱢᱟᱹᱦᱱᱟᱹ, ᱢᱟᱨᱪ ᱢᱟᱹᱦᱱᱟᱹ ᱵᱷᱤᱛᱟᱹᱨ ᱛᱮᱜᱮ ᱱᱟᱦᱟᱜ ᱱᱚᱣᱟ ᱟᱞᱵᱚᱢ ᱠᱚ ᱚᱰᱚᱠ ᱱᱟᱦᱟᱜ ᱯᱩᱨᱟᱹ ᱠᱳᱥᱤᱥ ᱦᱩᱭᱩᱜ ᱠᱟᱱᱟ᱾ ᱪᱮᱫᱟᱜ ᱥᱮ ᱫᱤᱱ ᱫᱤᱱ ᱦᱚᱸ ᱟᱹᱰᱤ ᱫᱤᱱ ᱜᱮ ᱯᱚᱞᱚᱢ ᱜᱚᱫ ᱮᱱᱟ᱾ ᱟᱨ ᱟᱹᱰᱤ ᱫᱤᱱ ᱦᱩᱭᱱᱟ, ᱮᱠᱪᱩᱭᱮᱞᱤ ᱟᱹᱰᱤ ᱫᱤᱱ ᱨᱮᱜᱮ ᱦᱩᱱᱟᱹᱝ ᱵᱮᱱᱟᱣ ᱦᱩᱭ ᱠᱚᱜᱼᱟ᱾ ᱟᱫᱚ ᱤᱧᱟᱹᱜ ᱦᱚᱸ ᱱᱚᱜᱼᱚ ᱱᱚᱝᱠᱟ ᱠᱷᱮᱲᱚ ᱦᱚᱲ ᱮᱱᱛᱮᱫ ᱥᱚᱢᱚᱭ ᱵᱟᱝ ᱛᱟᱦᱮᱱᱟ, ᱵᱟᱝ ᱠᱚᱨᱟᱣ ᱦᱩᱭ ᱟᱠᱟᱱᱟ᱾ ᱟᱫᱚ ᱰᱮᱱᱥ ᱠᱚᱢᱟ ᱱᱟᱦᱟᱜ ᱵᱟᱹᱧ ᱜᱟᱱᱟ ᱛᱟᱵᱚᱱ, ᱪᱮᱫ ᱞᱮᱠᱟ ᱯᱷᱟᱥᱴ ᱴᱟᱭᱤᱢ ᱤᱧ ᱠᱚᱨᱟᱣᱮᱫᱼᱟ, ᱪᱮᱫ ᱞᱮᱠᱟ ᱞᱩᱠ ᱤᱧ ᱜᱟᱱᱟ ᱥᱮ ᱵᱟᱝ? ᱚᱱᱟ ᱰᱮᱱᱥ ᱵᱟᱠᱷᱨᱟ ᱦᱚᱸ ᱫᱟᱫᱟ ᱛᱟᱹᱠᱤᱱ ᱥᱟᱞᱟᱜ ᱞᱤᱧ ᱨᱚᱯᱚᱲ ᱠᱟᱱᱟ ᱡᱮ ᱚᱱᱟ ᱥᱮᱨᱮᱧ ᱠᱚᱢᱯᱞᱤᱴ ᱮᱱ ᱠᱷᱟᱱ ᱜᱮ ᱛᱚ ᱢᱤᱫᱴᱤᱡ ᱠᱳᱨᱤᱭᱳᱜᱨᱟᱯᱷᱟᱨ ᱱᱟᱦᱟᱜ ᱞᱤᱧ ᱟᱹᱜᱩᱭᱮᱭᱟ, ᱟᱨ ᱚᱱᱟ ᱥᱮᱨᱮᱧ ᱨᱮᱱᱟᱜ ᱢᱟᱱᱮ 5 ᱫᱤᱱ ᱜᱟᱱ ᱱᱟᱦᱟᱜ ᱴᱨᱮᱱᱤᱝ ᱞᱤᱧ ᱮᱢᱟᱭᱟ᱾ 5 ᱫᱤᱱ? ᱦᱳᱭ᱾ ᱟᱪᱪᱷᱟ, ᱴᱷᱤᱠ ᱜᱮᱭᱟ᱾ ᱡᱟᱦᱟᱱᱟᱜ ᱡᱤᱱᱤᱥ ᱜᱮᱢ ᱪᱷᱩᱴᱟᱹᱣ ᱞᱮᱱᱠᱷᱟᱱ ᱡᱚᱛᱚ ᱡᱤᱱᱤᱥ ᱜᱮ ᱜᱟᱱᱚᱜᱼᱟ᱾ ᱟᱫᱚ ᱡᱟᱦᱟᱸ ᱜᱮᱵᱚ ᱞᱩᱦᱩᱠ ᱟᱹᱛᱷᱟᱹᱲᱤ, ᱡᱟ ᱵᱟᱪᱮ, ᱤᱱᱟᱹᱜ ᱫᱚ ᱦᱟᱸᱜ ᱵᱚ ᱜᱟᱱ ᱜᱮᱭᱟ ᱯᱟᱞᱮ᱾ ᱦᱚᱸ, ᱜᱟᱱ ᱟᱵᱚ᱾ ᱦᱳᱭ, ᱵᱚᱞ ᱮᱱᱮᱡ ᱠᱚᱲᱟ ᱠᱟᱹᱱᱟᱹᱧ, ᱤᱱᱟᱹᱜ ᱢᱟ ᱵᱚᱰᱤ ᱢᱟᱧ ᱦᱟᱱᱛᱮ ᱱᱟᱛᱮᱫ ᱜᱮᱭᱟ ᱵᱟᱪᱮ, ᱜᱟᱱᱚᱜ ᱜᱮᱭᱟ᱾ ᱜᱟᱱᱚᱜ ᱜᱮᱭᱟ᱾ ᱟᱫᱚ ᱴᱷᱤᱠ ᱜᱮᱭᱟ, ᱱᱩᱭ ᱫᱟᱫᱟ ᱦᱚᱸᱭ ᱦᱮᱡ ᱮᱱᱟ, ᱚᱱᱮ ᱚᱱᱠᱟ ᱱᱟᱦᱟᱜ ᱵᱷᱤᱰᱤᱭᱳ ᱢᱟᱫᱽᱫᱷᱚᱢ ᱛᱮ ᱱᱟᱦᱟᱜ ᱯᱮ ᱵᱟᱰᱟᱭ ᱠᱮᱜᱼᱟ᱾ ᱟᱫᱚ ᱟᱹᱰᱤ ᱥᱩᱨ ᱫᱤᱱ ᱨᱮᱜᱮ ᱱᱟᱦᱟᱜ ᱯᱩᱨᱟᱹ ᱱᱤᱛᱚᱜ ᱫᱚ ᱯᱨᱤᱯᱟᱨᱮᱥᱚᱱ ᱪᱟᱹᱞᱩ ᱦᱩᱭᱮᱱᱟ ᱱᱟᱦᱟᱜ᱾ ᱟᱨ ᱥᱩᱨ ᱫᱤᱱ ᱨᱮᱜᱮ ᱱᱟᱦᱟᱜ ᱯᱮ ᱧᱟᱢᱟ᱾ ᱟᱨ ᱱᱚᱣᱟ ᱢᱟᱥᱚ ᱵᱷᱤᱛᱟᱹᱨ ᱛᱮᱜᱮ ᱤᱧ ᱢᱟᱧ ᱢᱮᱱᱮᱫᱼᱟ, ᱪᱮᱫᱟᱜ ᱥᱮ ᱟᱹᱰᱤ ᱫᱤᱱ ᱫᱤᱱᱮᱢ ᱱᱮᱰᱟᱭ ᱠᱷᱟᱱ ᱫᱚ ᱫᱤᱱ ᱫᱚ ᱵᱟᱭ ᱪᱟᱵᱟᱜᱼᱟ ᱟᱨ ᱥᱚᱢᱚᱭ ᱦᱚᱸ ᱵᱟᱭ ᱠᱩᱲᱟᱹᱣ ᱜᱮᱭᱟ, ᱱᱤᱡᱮ ᱛᱮᱜᱮ ᱥᱚᱢᱚᱭ ᱚᱰᱚᱠ ᱠᱟᱛᱮᱫ ᱠᱚᱨᱟᱣ ᱦᱩᱭᱩᱜᱼᱟ᱾ ᱟᱫᱚ ᱴᱷᱤᱠ ᱜᱮᱭᱟ ᱫᱟᱫᱟ, ᱛᱚᱵᱮ ᱢᱟ᱾ ᱦᱚᱸ, ᱦᱚᱸ᱾ ᱟᱨ ᱡᱚᱛᱚ ᱦᱚᱲᱟᱜ ᱪᱮᱫᱟᱜ ᱥᱮ ᱤᱧ ᱦᱚᱸ ᱮᱱᱟᱝ ᱥᱮᱛᱟᱜ ᱨᱮᱜᱮᱧ ᱦᱮᱡ ᱟᱠᱟᱱᱟ, ᱢᱟᱱᱮ 7:30 ᱞᱮᱠᱟᱧ ᱦᱮᱡ ᱞᱮᱱᱟ, ᱟᱨ ᱱᱤᱛᱚᱜ ᱱᱚᱜᱼᱚᱭ ᱟᱹᱰᱤ ᱜᱷᱟᱹᱲᱤᱡ ᱫᱩᱲᱩᱵ ᱠᱟᱛᱮᱫ ᱞᱤᱧ ᱜᱟᱞᱚᱪ ᱠᱮᱜᱼᱟ, ᱢᱟᱱᱮ 7:30 ᱵᱷᱤᱛᱟᱹᱨ ᱨᱮ ᱦᱮᱡ ᱞᱮᱱᱟ, ᱱᱤᱛᱚᱜ ᱴᱟᱭᱤᱢ ᱥᱟᱰᱮ ᱠᱟᱱᱟ ᱢᱟᱱᱮ 10:13᱾ ᱦᱳᱭ, ᱥᱤᱝᱜᱟᱨ ᱠᱚ ᱥᱟᱞᱟᱜ ᱞᱤᱧ ᱨᱚᱯᱚᱲᱮᱱᱟ, ᱥᱴᱩᱰᱤᱭᱳ ᱨᱮᱞᱤᱧ ᱨᱚᱯᱚᱲᱮᱱᱟ, ᱤᱱᱟᱹ ᱯᱚᱨᱮ ᱢᱟᱱᱮ ᱦᱟᱱᱛᱮ ᱱᱟᱛᱮ ᱜᱚᱴᱟ ᱨᱚᱯᱚᱲ ᱛᱮᱜᱮ ᱢᱟᱱᱮ ᱯᱨᱚᱛᱷᱚᱢ ᱟᱹᱞᱤᱧ ᱞᱤᱧ ᱰᱤᱥᱠᱟᱥ ᱠᱮᱜᱼᱟ, ᱢᱟᱱᱮ ᱚᱠᱟ ᱨᱮᱞᱟᱝ ᱠᱚᱨᱟᱣᱟ, ᱚᱠᱟ ᱨᱮᱫᱚ ᱵᱟᱝᱟ᱾ ᱟᱫᱚ ᱚᱱᱟ ᱠᱚᱫᱚ ᱱᱟᱦᱟᱜ ᱞᱤᱧ ᱞᱟᱹᱭᱟ ᱱᱟᱦᱟᱜ ᱚᱠᱟ ᱨᱮᱞᱤᱧ ᱚᱱᱟ ᱫᱚ ᱱᱟᱦᱟᱜ ᱞᱟᱹᱭ ᱦᱩᱭᱩᱜᱼᱟ, ᱢᱤᱫ ᱢᱚᱴ ᱨᱮᱫᱚ ᱵᱟᱭ ᱜᱟᱱᱚᱜ ᱠᱟᱱᱟ, ᱦᱳᱭ ᱥᱮ? ᱦᱳᱭ᱾ ᱟᱫᱚ ᱴᱷᱤᱠ ᱜᱮᱭᱟ, ᱛᱚᱵᱮ ᱢᱟᱧ ᱫᱟᱫᱟ ᱦᱚᱸᱧ ᱵᱤᱫᱟᱹᱭ ᱧᱚᱜ ᱠᱟᱭᱟ, ᱟᱹᱰᱤ ᱜᱷᱟᱹᱲᱤᱡ ᱞᱤᱧ ᱜᱟᱞᱚᱪ ᱠᱮᱜᱼᱟ᱾ ᱟᱨ ᱴᱷᱤᱠ ᱜᱮᱭᱟ, ᱛᱚᱵᱮ ᱢᱟ ᱵᱷᱤᱰᱤᱭᱳ ᱨᱮ ᱛᱚᱸᱜᱮ ᱛᱟᱦᱮᱱ ᱯᱮ ᱟᱨᱦᱚᱸ᱾ A few moments later. ᱟᱨ ᱛᱟᱵᱚᱱ ᱵᱮᱲᱟ ᱦᱚᱸ ᱟᱹᱰᱤ ᱴᱟᱴᱠᱟ ᱜᱮ ᱯᱚᱞᱚᱢ ᱮᱱᱟ, ᱟᱨ ᱴᱟᱭᱤᱢ ᱫᱚ ᱱᱟᱦᱟᱜ ᱱᱤᱛᱚᱜ ᱥᱟᱰᱮ ᱠᱟᱱᱟ 3:52᱾ ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ, ᱟᱹᱰᱤ ᱮᱢᱟᱨᱡᱮᱱᱥᱤ ᱠᱟᱹᱢᱤ ᱠᱟᱹᱴᱤᱡ ᱛᱟᱦᱮᱸ ᱧᱚᱜ ᱞᱮᱱᱟ᱾ ᱛᱮᱦᱮᱧ ᱢᱟᱨᱪ 1 ᱛᱟᱹᱨᱤᱠᱷ ᱠᱟᱱᱟ, ᱟᱨ ᱚᱱᱟ ᱦᱤᱥᱟᱹᱵ ᱛᱮᱜᱮ ᱱᱟᱦᱟᱜ ᱟᱹᱰᱤ ᱞᱮᱴ ᱨᱮ ᱵᱷᱤᱰᱤᱭᱳ ᱵᱮᱱᱟᱣ ᱦᱩᱭᱩᱜ ᱠᱟᱱᱟ ᱛᱟᱵᱚᱱ᱾ ᱟᱨ ᱡᱟᱦᱟᱱᱟᱜ ᱫᱚ ᱡᱟᱦᱟᱱᱟᱜ ᱜᱮ, ᱥᱤᱛᱩᱝ ᱢᱟᱱᱮ ᱟᱹᱰᱤ ᱠᱚᱰᱨᱟ ᱥᱤᱛᱩᱝ ᱠᱟᱱᱟ, ᱱᱤᱛᱚᱜ ᱠᱷᱚᱱᱟᱜ ᱜᱮ ᱱᱟᱦᱟᱜ ᱮᱦᱚᱵ ᱟᱠᱟᱱᱟ᱾ ᱦᱤᱱᱫᱤ ᱢᱮᱱ ᱠᱟᱛᱷᱟ ᱛᱮ ᱱᱟᱦᱟᱜ ᱯᱤᱠᱪᱚᱨ ᱟᱵᱷᱤ ᱥᱴᱟᱨᱴ ᱦᱩᱣᱟ ᱦᱮ ᱚᱨ ᱵᱷᱤ ᱵᱟᱠᱤ ᱦᱮ᱾ ᱟᱨ ᱚᱲᱟᱜ ᱨᱮᱫᱚ ᱚᱠᱚᱭ ᱦᱚᱸ ᱵᱟᱹᱪᱩᱜ ᱠᱚᱣᱟ, ᱟᱭᱳᱭ ᱥᱮᱱ ᱟᱠᱟᱱᱟ ᱴᱤᱥᱤ ᱛᱩᱫ, ᱟᱨ ᱵᱟᱵᱟ ᱫᱚ ᱱᱟᱦᱟᱜ ᱰᱟᱹᱝᱨᱤ ᱜᱩᱯᱤ᱾ ᱟᱫᱚ ᱴᱟᱭᱤᱢ ᱱᱟᱦᱟᱜ ᱦᱩᱭ ᱡᱟᱣᱨᱟᱜ ᱠᱟᱱᱟ, ᱦᱤᱡᱩᱜ ᱱᱟᱦᱟᱜ ᱠᱤᱱ ᱟᱨ ᱠᱤᱪᱷᱩ ᱜᱷᱟᱹᱲᱤᱡ ᱯᱚᱨᱮ ᱠᱷᱟᱱ ᱜᱮ᱾ ᱟᱨ ᱥᱤᱢ ᱠᱚᱠᱚ ᱪᱟᱵᱟ ᱞᱮᱱᱟ ᱛᱟᱦᱮᱸᱫ, ᱵᱷᱤᱰᱤᱭᱳ ᱨᱤᱧ ᱫᱮᱠᱷᱟᱣᱟᱫ ᱯᱮᱭᱟ ᱛᱟᱦᱮᱸᱫ᱾ ᱟᱫᱚ ᱥᱤᱢ ᱠᱚ ᱱᱤᱛᱚᱜ ᱱᱩᱭ ᱮᱸᱜᱟ ᱛᱟᱞᱮ ᱦᱚᱯᱚᱱ ᱟᱠᱟᱫ ᱠᱚᱣᱟ ᱱᱚᱴᱤ ᱪᱮ 10ᱴᱤ᱾ ᱧᱮᱞ ᱧᱚᱜ ᱠᱚᱣᱟ ᱵᱚ ᱛᱤᱱᱟᱹᱜ ᱦᱚᱯᱚᱱ ᱟᱠᱟᱫ ᱠᱚᱣᱟ᱾ ᱮᱠ, ᱫᱩᱭ, ᱛᱤᱱ, ᱪᱟᱨ, ᱯᱟᱸᱪ, ᱪᱷᱚ, ᱥᱟᱛ, ᱟᱴ, ᱱᱚ, ᱱᱚᱴᱤ ᱦᱚᱯᱚᱱ ᱟᱠᱟᱫ ᱠᱚᱣᱟ᱾ ᱟᱨ ᱵᱟᱫ ᱵᱟᱹᱠᱤ ᱛᱟᱵᱚᱱ ᱟᱨᱦᱚᱸ ᱱᱟᱛᱮ ᱨᱮ ᱮᱸᱜᱟ ᱢᱮᱱᱟᱭᱟ, ᱱᱩᱭ ᱦᱚᱸ ᱟᱞᱮᱭᱤᱡ ᱥᱤᱢ ᱜᱮ ᱱᱟᱦᱟᱜ ᱮᱸᱜᱟ ᱠᱟᱱᱟᱭ᱾ ᱟᱫᱚ ᱱᱩᱭ ᱦᱚᱸᱭ ᱦᱚᱯᱚᱱ ᱟᱠᱟᱫ ᱠᱚᱣᱟ᱾ ᱱᱩᱭ ᱯᱟᱠᱟ ᱯᱟᱠᱤ ᱱᱩᱭ ᱦᱚᱸ 10-12ᱴᱤ ᱫᱚᱭ ᱦᱚᱯᱚᱱ ᱟᱠᱟᱫ ᱠᱚᱣᱟ᱾ ᱟᱫᱚ ᱵᱚᱛᱚᱨᱚᱜ ᱠᱟᱱᱟᱭ, ᱦᱟᱱᱛᱮ ᱥᱮᱱᱚᱜ ᱠᱟᱱᱟᱭ᱾ ᱟᱨ ᱱᱤᱛᱚᱜ ᱫᱚ ᱱᱟᱦᱟᱜ ᱛᱟᱵᱚᱱ ᱥᱤᱢ ᱠᱚᱠᱚ ᱵᱟᱹᱰᱨᱟᱹ ᱜᱚᱫ ᱟᱠᱟᱱᱟ ᱱᱤᱛᱚᱜ ᱫᱚ ᱟᱞᱮᱨᱮᱱ ᱫᱚ᱾ ᱨᱚᱜᱟ ᱛᱮᱠᱚ ᱜᱚᱡ ᱪᱟᱵᱟ ᱞᱮᱱᱟ ᱛᱟᱦᱮᱸᱫ, ᱱᱤᱛᱚᱜ ᱫᱚ ᱱᱟᱦᱟᱜ ᱟᱨᱦᱚᱸ ᱠᱚ ᱡᱟᱱᱟᱢ ᱨᱩᱣᱟᱹᱲ ᱟᱠᱟᱱᱟ᱾ ᱱᱩᱭ ᱫᱚ ᱦᱚᱞᱟ ᱢᱟᱫᱷᱮᱨ ᱜᱮ ᱯᱟᱞᱮᱫ ᱚᱰᱚᱠ ᱟᱠᱟᱫ ᱠᱚᱣᱟ, ᱚᱱᱟᱛᱮ ᱤᱧ ᱟᱭᱳ ᱛᱚᱞ ᱟᱠᱟᱫᱮᱭᱟ ᱱᱩᱭ ᱫᱚ, ᱦᱟᱱᱛᱮ ᱵᱟᱭ ᱫᱟᱬᱟ ᱦᱚᱪᱚᱣᱟᱭ ᱠᱟᱱᱟ᱾ ᱟᱨ ᱛᱟᱵᱚᱱ ᱛᱮᱦᱮᱧ ᱢᱟᱡᱟᱱ ᱫᱟᱠᱟ ᱟᱭᱴᱮᱢ ᱥᱮᱴᱮᱨ ᱮᱱᱟ, ᱱᱤᱡᱮ ᱛᱮᱜᱮ ᱞᱩ ᱦᱩᱭᱱᱟ ᱢᱟᱡᱟᱱ ᱫᱟᱠᱟ ᱟᱭᱴᱮᱢ ᱠᱷᱚᱱ᱾ ᱱᱚᱜᱼᱚᱭ ᱫᱮᱠᱷᱟ ᱧᱚᱜ ᱯᱮ ᱠᱟᱹᱱᱟᱹᱧ ᱢᱟᱡᱟᱱ ᱫᱟᱠᱟ ᱟᱭᱴᱮᱢ ᱫᱚ ᱱᱚᱜᱼᱚᱭ ᱱᱚᱝᱠᱟ ᱵᱟᱥᱠᱮ ᱢᱟᱹᱰᱤ ᱫᱟᱠᱟ, ᱵᱟᱥᱠᱮ ᱫᱚ ᱵᱟᱝᱟ ᱛᱟᱵᱚᱱ, ᱮᱱᱟᱝ ᱥᱮᱛᱟᱜ ᱫᱟᱠᱟ ᱠᱟᱱᱟ ᱢᱟᱹᱰᱤ ᱫᱟᱠᱟ, ᱟᱫᱚ ᱱᱤᱛᱚᱜ ᱛᱮᱫᱚ ᱨᱟᱲᱮᱡ ᱜᱚᱫ ᱮᱱᱟ ᱯᱟᱞᱮᱱ᱾ ᱟᱨ ᱱᱚᱣᱟ ᱩᱛᱩ ᱫᱚ ᱦᱩᱭᱩᱜ ᱠᱟᱱᱟ ᱠᱟᱹᱥᱟᱹᱨᱤ ᱟᱲᱟᱜ ᱵᱤᱞᱟᱹᱛᱤ, ᱟᱨ ᱱᱚᱣᱟ ᱫᱚ ᱦᱩᱭᱩᱜ ᱠᱟᱱᱟ ᱵᱟᱦᱟ ᱠᱚᱵᱤ ᱟᱨ ᱟᱹᱞᱩ ᱟᱨ ᱵᱤᱞᱟᱹᱛᱤ, ᱱᱚᱣᱟ ᱫᱚ ᱱᱟᱦᱟᱜ᱾ ᱟᱨ ᱱᱚᱣᱟ ᱫᱚ ᱵᱤᱞᱟᱹᱛᱤ ᱨᱟᱯᱟᱜ ᱛᱟᱵᱚᱱ, ᱟᱨ ᱨᱚᱦᱚᱲ ᱦᱟᱹᱠᱩ ᱥᱤᱯᱤ᱾ ᱨᱚᱦᱚᱲ ᱦᱟᱹᱠᱩ ᱡᱚᱢᱤᱧ ᱵᱟᱹᱜᱤ ᱞᱟᱜᱼᱟ, ᱟᱫᱚ ᱛᱮᱦᱮᱧ ᱫᱚ ᱡᱚᱢ ᱧᱚᱜ ᱠᱟᱜ ᱠᱟᱹᱱᱟᱹᱧ ᱤᱧᱦᱚᱸ᱾ ᱟᱨ ᱵᱚᱭᱞᱚᱨ ᱢᱟ ᱱᱟᱦᱟᱜ ᱵᱟᱹᱧ ᱡᱚᱢᱮᱫ ᱜᱮᱭᱟ, ᱟᱨ ᱟᱸᱰᱟ ᱡᱚᱢ ᱠᱚᱦᱚᱸᱧ ᱵᱟᱹᱜᱤ ᱟᱠᱟᱫ ᱫᱚ, ᱟᱫᱚ ᱡᱚᱢ ᱨᱩᱣᱟᱹᱲ ᱮᱦᱚᱵ ᱟᱠᱟᱱᱟ᱾ ᱢᱮᱱ ᱢᱮᱱ ᱧᱮᱞ ᱧᱮᱞ ᱵᱟᱲᱟ ᱛᱮᱜᱮ ᱤᱧ ᱵᱟᱵᱟ ᱦᱚᱸ ᱰᱟᱹᱝᱨᱤ ᱜᱩᱯᱤ ᱠᱷᱚᱱᱟᱜ ᱦᱮᱡ ᱜᱚᱫ ᱮᱱᱟ᱾ ᱟᱨ ᱰᱟᱹᱝᱨᱤ ᱢᱟ ᱟᱹᱰᱤ ᱠᱚᱴᱨᱟᱢ ᱵᱤᱭᱳᱜ ᱦᱚᱪᱚ ᱠᱮᱫ ᱠᱚᱫᱚ, ᱢᱟᱲᱟᱝ ᱚᱯᱮᱠᱷᱟ ᱱᱤᱛᱚᱜ ᱟᱹᱰᱤ ᱞᱟᱹᱴᱩ ᱧᱮᱞᱮᱫ ᱠᱚᱣᱟ᱾ ᱟᱨ ᱱᱩᱭ ᱱᱩᱭ ᱟᱨᱟᱜ ᱰᱟᱹᱝᱨᱤ ᱫᱚ ᱛᱟᱵᱚᱱ ᱤᱧ ᱫᱚ ᱨᱟᱹᱜᱤ ᱧᱚᱜ ᱤᱧᱟ᱾ ᱦᱳᱭ ᱤᱧ ᱦᱚᱸ᱾ ᱵᱟᱵᱟ ᱨᱟᱹᱜᱤ ᱛᱟᱭ᱾ ᱟᱨ ᱰᱟᱹᱝᱨᱤ ᱫᱚ ᱱᱟᱜ ᱛᱟᱵᱚᱱ ᱠᱚ ᱯᱮᱭᱟᱜᱼᱟ᱾ ᱟᱨ ᱤᱧ ᱟᱭᱳ ᱦᱚᱸ ᱱᱟᱜ ᱱᱤᱛᱚᱜ ᱫᱚ ᱴᱟᱭᱤᱢ ᱦᱩᱭᱱᱟ, ᱩᱱᱤ ᱦᱮᱡ ᱡᱟᱣᱨᱟᱜᱼᱟ, ᱴᱤᱥᱤ ᱛᱩᱫ ᱮ ᱥᱮᱱ ᱟᱠᱟᱱᱟ, ᱵᱟᱪᱮ ᱵᱟ? ᱦᱳᱭ, ᱴᱤᱥᱤ ᱠᱮᱥᱮᱴ ᱛᱩᱫ ᱪᱟᱞᱟᱣ ᱠᱟᱱᱟ᱾ ᱮᱱᱠᱷᱟᱱ ᱱᱤᱛᱚᱜ ᱰᱤᱭᱩᱴᱤ ᱪᱷᱩᱴᱤ? ᱦᱳᱭ, ᱱᱤᱛᱚᱜ ᱫᱚ᱾ ᱢᱟᱡᱟᱱ ᱫᱟᱠᱟᱢ ᱡᱚᱢ ᱟᱠᱟᱫ ᱪᱮ ᱵᱟᱝ? ᱦᱚᱸ, ᱡᱚᱢ ᱦᱩᱭ ᱠᱟᱱᱟ᱾ ᱡᱚᱢ ᱦᱩᱭ ᱠᱟᱱᱟ ᱛᱚ? ᱟᱹᱰᱤ ᱠᱚᱲᱟ ᱜᱤᱧ ᱧᱮᱞᱮᱫ ᱢᱮ ᱫᱚ ᱵᱟ, ᱟᱢ ᱢᱟ ᱱᱤᱛᱚᱜ ᱢᱟ ᱟᱹᱰᱤ ᱫᱤᱱ ᱯᱚᱨ ᱞᱟᱝ ᱧᱟᱯᱟᱢ ᱠᱟᱱ ᱛᱮᱜᱮ ᱪᱮ ᱪᱮᱫ? ᱟᱨ ᱵᱚᱦᱚᱜ ᱠᱚᱢᱟ ᱯᱩᱨᱟᱹ ᱦᱮᱸᱫᱮ ᱜᱮ, ᱦᱳᱭ᱾ ᱢᱟᱱᱮ ᱱᱟᱥᱮᱱᱟᱜ ᱯᱟᱹᱸᱰᱩ ᱦᱚᱸ ᱵᱟᱹᱪᱩᱜᱼᱟ, ᱜᱚᱫᱨᱮ ᱧᱚᱜ ᱟᱠᱟᱫ ᱯᱟᱞᱮ ᱵᱟᱪᱮ? ᱦᱳᱭ, ᱚᱱᱠᱟ ᱱᱟᱥᱮ ᱫᱷᱟᱨᱟ᱾ ᱚᱱᱟ ᱛᱮᱜᱮ ᱰᱟᱺᱜᱩᱣᱟᱹ ᱠᱚᱲᱟ ᱞᱮᱠᱟᱧ ᱧᱮᱞ ᱜᱚᱫᱮᱫ ᱢᱮᱭᱟ᱾ ᱦᱳᱭ᱾ ᱢᱮᱱᱟ, "ᱤᱧ ᱵᱟᱵᱟ ᱠᱟᱱᱟᱭ ᱪᱤᱧ ᱢᱮᱱᱟ, ᱚᱠᱚᱭ ᱠᱟᱹᱱᱟᱹᱧ ᱢᱮᱱᱟ, ᱵᱟᱹᱧ ᱪᱤᱱᱦᱟᱹᱣ ᱠᱟᱱ ᱫᱚ᱾" ᱴᱷᱤᱠ ᱜᱮᱭᱟ, ᱟᱫᱚ ᱚᱱᱠᱟᱜᱮ ᱢᱤᱫ ᱫᱷᱟᱣ ᱨᱩᱯ ᱪᱮᱧᱡᱽ ᱦᱩᱭᱩᱜ ᱜᱮᱭᱟ ᱵᱟᱪᱮ? ᱦᱳᱭ᱾ ᱟᱪᱪᱷᱟ, ᱴᱷᱤᱠ ᱜᱮᱭᱟ ᱵᱟᱵᱟ, ᱢᱟ ᱛᱚᱵᱮ᱾ ᱦᱳᱭ᱾ ᱟᱢᱟᱜ ᱠᱟᱹᱢᱤ ᱦᱚᱨᱟ ᱢᱟᱲᱟᱝ ᱥᱮᱫ ᱢᱮ, ᱪᱮᱫ ᱠᱚ ᱠᱟᱹᱢᱤ ᱠᱟᱱᱟᱢ? ᱟᱨ ᱛᱟᱵᱚᱱ ᱧᱮᱞ ᱧᱮᱞᱛᱮ ᱵᱮᱲᱟ ᱠᱚᱢᱟᱭ ᱦᱟᱹᱥᱩᱨ ᱮᱱᱟ, ᱱᱚᱣᱟ ᱪᱟᱸᱫᱚ ᱵᱚᱸᱜᱟ ᱦᱚᱸ ᱱᱚᱣᱟ ᱫᱷᱟᱹᱨᱛᱤ ᱢᱩᱪᱩᱯᱩᱨᱤ ᱠᱷᱚᱱᱟᱜ ᱫᱟᱱᱟᱝ ᱜᱚᱫ ᱮᱱᱟ ᱱᱟᱦᱟᱜ, ᱯᱩᱨᱟᱹ ᱧᱩᱛ ᱜᱚᱫ ᱮᱱᱟ᱾ ᱟᱨ ᱴᱟᱭᱤᱢ ᱫᱚ ᱱᱤᱛᱚᱜ ᱥᱟᱰᱮ ᱠᱟᱱᱟ 6:19᱾ ᱟᱨ ᱱᱚᱛᱮ ᱨᱮ ᱤᱧ ᱵᱟᱵᱟ ᱵᱟᱭ ᱧᱮᱞ ᱴᱷᱤᱠᱟᱹᱜ ᱠᱟᱱᱟ᱾ ᱟᱨ ᱤᱧ ᱟᱭᱳ ᱫᱚ ᱛᱮᱦᱮᱧ ᱫᱚ ᱚᱯᱷᱤᱥ ᱰᱤᱭᱩᱴᱤ ᱠᱷᱚᱱᱟᱜ ᱟᱹᱰᱤ ᱞᱮᱴ ᱨᱮ ᱦᱮᱡ ᱮᱱᱟ, 5 ᱵᱟᱡᱮ ᱞᱮᱠᱟ ᱦᱮᱡ ᱮᱱᱟ, ᱢᱟᱱᱮ ᱪᱟᱸᱫᱚ ᱫᱚ ᱵᱮᱲᱟ ᱫᱚ ᱛᱟᱦᱮᱸ ᱞᱮᱱ ᱜᱮᱭᱟ ᱛᱟᱦᱮᱸᱫ᱾ ᱟᱫᱚ ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ᱾ ᱟᱨ ᱠᱟᱹᱥᱟᱹᱨᱤ ᱠᱚ ᱟᱹᱜᱩ ᱛᱚᱨᱟ ᱧᱚᱜ ᱟᱠᱟᱫᱤᱧᱟ, ᱱᱚᱜᱼᱚᱭ ᱱᱟᱦᱟᱜ ᱠᱟᱹᱥᱟᱹᱨᱤ ᱡᱚ ᱧᱮᱞ ᱧᱚᱜ ᱠᱟᱜ ᱯᱮ ᱛᱟᱵᱚᱱ, ᱱᱚᱜᱼᱚ ᱱᱚᱝᱠᱟ ᱠᱟᱹᱥᱟᱹᱨᱤ ᱡᱚ᱾ ᱟᱫᱚ ᱦᱚᱨ ᱧᱚᱜ ᱟᱹᱧ ᱠᱟᱱᱟᱭ, ᱱᱤᱛᱚᱜ ᱱᱟᱦᱟᱜ ᱡᱚᱢ ᱦᱩᱭᱩᱜᱼᱟ ᱚᱱᱟ ᱠᱟᱹᱥᱟᱹᱨᱤ ᱵᱟᱹᱪᱷᱭᱟᱹ᱾ ᱦᱳᱭ ᱵᱟ᱾ ᱟᱹᱰᱤ ᱥᱚᱠᱛᱚᱭ ᱫᱩᱞᱟᱹᱲᱤᱧ ᱫᱚ ᱟᱭᱳ ᱦᱚᱸ᱾ ᱟᱫᱚᱧ ᱟᱹᱜᱩ ᱛᱟᱨᱟ ᱟᱠᱟᱜᱼᱟ᱾ ᱦᱳᱭ ᱛᱚ᱾ ᱦᱳᱭ᱾ ᱟᱨ ᱫᱟᱠᱟ ᱠᱚ ᱱᱟᱦᱟᱜ ᱪᱚᱸᱫᱟ ᱜᱚᱫ ᱟᱠᱟᱜᱼᱟ᱾ ᱦᱮᱸ, ᱱᱮᱛᱟᱨ ᱦᱮᱸ ᱵᱟ? ᱦᱮᱸ᱾ ᱢᱟ, ᱤᱭᱟᱹ ᱨᱮᱜᱮ ᱫᱩᱲᱩᱵ ᱢᱮ, ᱪᱮᱭᱟᱨ ᱨᱮ ᱫᱩᱲᱩᱵ ᱢᱮ, ᱟᱹᱰᱤ ᱡᱳᱨᱮᱢ ᱛᱤᱸᱜᱩᱭᱮᱱ ᱫᱚ ᱟᱢ ᱦᱚᱸ᱾ ᱟᱫᱚ ᱴᱷᱤᱠ ᱜᱮᱭᱟ ᱛᱟᱵᱚᱱ, ᱱᱤᱛᱚᱜ ᱯᱩᱨᱟᱹ ᱰᱤᱱᱟᱨ ᱠᱚ ᱠᱚᱢᱯᱞᱤᱴ ᱦᱩᱭᱱᱟ᱾ ᱟᱨ ᱯᱩᱨᱟᱹ ᱤᱝᱞᱤᱥ ᱛᱮᱜᱮᱧ ᱨᱚᱲ ᱠᱟᱜ ᱠᱟᱱᱟ, ᱱᱟᱥᱮ ᱪᱷᱚᱲᱤᱧ ᱪᱮᱫ ᱧᱚᱜ ᱠᱟᱱᱟ᱾ ᱟᱫᱚ ᱚᱱᱮ ᱚᱱᱠᱟ ᱱᱟᱦᱟᱜ ᱵᱷᱤᱰᱤᱭᱳ ᱠᱚᱦᱚᱸ ᱯᱮ ᱧᱮᱞ ᱠᱮᱫ ᱛᱟᱵᱚᱱ, ᱟᱨ ᱟᱞᱵᱚᱢ ᱵᱷᱤᱰᱤᱭᱳ ᱦᱚᱸ ᱟᱹᱰᱤ ᱥᱩᱨ ᱫᱤᱱ ᱨᱮᱜᱮ ᱱᱟᱦᱟᱜ ᱚᱰᱚᱠ ᱦᱩᱭᱩᱜᱼᱟ᱾ ᱟᱨ ᱤᱧ ᱦᱚᱸ ᱯᱷᱟᱥᱴ ᱴᱟᱭᱤᱢ ᱤᱧᱟᱹᱜ ᱞᱟᱭᱤᱯᱷ ᱨᱮ ᱠᱚᱨᱟᱣ ᱦᱩᱭᱩᱜ ᱠᱟᱱᱟ ᱟᱞᱵᱚᱢ ᱵᱷᱤᱰᱤᱭᱳ᱾ ᱟᱨ ᱟᱥᱟᱧ ᱮᱢ ᱟᱠᱟᱫ ᱯᱮᱭᱟ, ᱚᱱᱟ ᱟᱥᱟ ᱠᱩᱠᱢᱩ ᱟᱹᱰᱤ ᱥᱩᱨ ᱫᱤᱱ ᱨᱮᱜᱮᱧ ᱯᱩᱨᱟᱹᱣᱟ᱾ ᱟᱨ ᱟᱹᱰᱤ ᱫᱤᱱ ᱢᱟ ᱚᱱᱟ ᱠᱷᱮᱲᱚ ᱠᱚᱨᱮ ᱵᱤᱡᱤᱧ ᱛᱟᱦᱮᱸ ᱞᱮᱱᱟ, ᱤᱧ ᱢᱟ ᱮᱠᱞᱟ ᱦᱚᱲ, ᱚᱱᱟ ᱦᱤᱥᱟᱹᱵ ᱛᱮ ᱱᱟᱦᱟᱜ ᱠᱟᱹᱢᱤ ᱦᱚᱨᱟ ᱴᱟ ᱞᱚᱜᱚᱱ ᱵᱟᱝ ᱯᱩᱨᱟᱹᱣ ᱫᱟᱲᱮᱭᱟᱜ᱾ ᱟᱫᱚ ᱱᱤᱛᱚᱜ ᱠᱟᱹᱢᱤ ᱦᱚᱨᱟ ᱩᱨᱟᱹᱞ ᱟᱠᱟᱱᱟ, ᱢᱟᱱᱮ ᱫᱚ ᱱᱚᱣᱟ ᱠᱟᱹᱢᱤ ᱦᱚᱨᱟ ᱩᱨᱟᱹᱞ ᱵᱷᱤᱛᱟᱹᱨ ᱨᱮᱜᱮ ᱱᱟᱦᱟᱜ ᱠᱚᱢᱯᱞᱤᱴ ᱦᱩᱭᱩᱜᱼᱟ ᱛᱟᱵᱚᱱ᱾ ᱟᱫᱚ ᱛᱟᱺᱜᱤ ᱨᱮ ᱛᱟᱦᱮᱱ ᱯᱮ, ᱟᱨ ᱱᱤᱦᱟᱹᱛ ᱜᱮ ᱱᱚᱣᱟ ᱪᱮᱱᱮᱞ ᱨᱮᱜᱮ ᱱᱟᱦᱟᱜ ᱟᱲᱟᱜ ᱦᱩᱭᱩᱜ ᱠᱟᱱᱟ ᱛᱟᱵᱚᱱ ᱱᱟᱦᱟᱜ ᱚᱱᱟ ᱟᱞᱵᱚᱢ ᱵᱷᱤᱰᱤᱭᱳ ᱫᱚ᱾ ᱟᱨ ᱤᱧ ᱦᱚᱸ ᱯᱷᱟᱥᱴ ᱴᱟᱭᱤᱢ ᱦᱤᱨᱳ ᱨᱮᱱᱟᱜ ᱤᱧᱟᱹᱜ ᱪᱮᱱᱮᱞ ᱨᱮᱜᱮ ᱠᱚᱨᱟᱣᱮᱫᱼᱟ ᱱᱟᱦᱟᱜ ᱛᱟᱵᱚᱱ᱾ ᱤᱧ ᱦᱚᱸ ᱦᱟᱯᱮᱧ ᱜᱟᱱᱮᱫᱼᱟ ᱪᱮ ᱵᱟᱝ, ᱚᱱᱟ ᱵᱷᱤᱰᱤᱭᱳ ᱱᱟᱦᱟᱜ ᱯᱮ ᱧᱮᱞ ᱫᱟᱲᱮᱭᱟᱜ ᱜᱮᱭᱟ ᱪᱮᱫ ᱞᱮᱠᱟ᱾ ᱟᱫᱚ ᱵᱟᱹᱧ ᱜᱟᱱ ᱠᱷᱟᱱ ᱫᱚ ᱱᱟᱦᱟᱜ ᱟᱞᱚᱯᱮ ᱞᱟᱸᱫᱟ ᱟᱹᱧᱟ ᱛᱟᱵᱚᱱ ᱱᱟᱦᱟᱜ᱾ ᱟᱫᱚ ᱴᱷᱤᱠ ᱜᱮᱭᱟ, ᱢᱟ ᱱᱤᱦᱟᱹᱛ ᱟᱹᱰᱤ ᱥᱩᱨ ᱫᱤᱱ ᱨᱮᱜᱮ ᱱᱟᱦᱟᱜ ᱟᱞᱵᱚᱢ ᱵᱷᱤᱰᱤᱭᱳ ᱚᱰᱚᱠᱚᱜᱼᱟ᱾ ᱟᱨ ᱠᱳᱥᱤᱥ ᱛᱟᱦᱮᱱ ᱠᱟᱱᱟ ᱱᱤᱭᱟᱹ ᱢᱟᱹᱦᱱᱟᱹ ᱨᱮᱜᱮ ᱯᱩᱨᱟᱹ ᱚᱰᱚᱠ ᱠᱟᱛᱮᱫ, ᱱᱚᱣᱟ ᱢᱟᱹᱦᱱᱟᱹ ᱨᱮᱜᱮ ᱱᱟᱦᱟᱜ ᱚᱰᱚᱠ ᱦᱩᱭᱩᱜᱼᱟ ᱢᱮᱱᱛᱮ ᱯᱩᱨᱟᱹ ᱡᱟᱹᱨᱤ ᱛᱟᱦᱮᱱ ᱠᱟᱱᱟ᱾ ᱟᱫᱚ ᱴᱷᱤᱠ ᱜᱮᱭᱟ ᱛᱟᱵᱚᱱ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾